ᱡᱤᱞᱤᱧ ᱠᱟᱛᱷᱟ, ᱦᱮᱡ ᱢᱟ ᱡᱤᱞᱤᱧ ᱠᱟᱛᱷᱟ, ᱯᱷᱳᱱ ᱦᱚᱸ ᱵᱟᱠᱚ ᱯᱷᱳᱱ ᱫᱟᱲᱮᱭᱟᱫᱟ᱾ ᱡᱩᱫᱤ ᱟᱠᱚ ᱠᱚ ᱢᱮᱱᱟ 1 ᱞᱟᱠᱷ ᱴᱟᱠᱟ ᱞᱮ ᱮᱢᱟ, ᱵᱤᱛᱚᱨᱠᱚ ᱦᱤᱡᱩᱜ ᱯᱮ, ᱱᱚᱣᱟ ᱡᱩᱫᱤ ᱱᱤᱛᱚᱜ ᱡᱩᱫᱤ ᱟᱠᱚ ᱠᱚ ᱢᱮᱱᱟ, ᱚᱱᱟ ᱫᱚ ᱯᱷᱩᱴᱟᱹᱱᱤ ᱛᱮᱠᱚ ᱢᱮᱱᱟ᱾ बोली ही नहीं पसंद कर रहे। तो ᱜᱮᱭᱟ᱾ ᱛᱚᱵᱮ मेरा शुभ नाम प्रेमलता मुर्मू है। ᱟᱫᱚᱢ ᱥᱟᱱᱛᱟᱞ ᱚᱱᱠᱟᱱ ᱠᱚ ᱢᱮᱱᱟᱜ ᱠᱚᱣᱟ, ᱨᱚᱲ मेरा नाम है दिलीप कुमार टुडू। ᱜᱟᱛᱮ ᱠᱚ, ᱱᱚᱣᱟ ᱵᱷᱤᱰᱤᱭᱳ ᱨᱮ ᱛᱮᱦᱮᱧ ᱯᱮ ᱵᱟᱲᱟᱭ ᱧᱟᱢᱟ ᱥᱮ ᱯᱮ ᱵᱩᱡᱷᱟᱹᱣ ᱧᱟᱢᱟ ᱡᱮ ᱵᱚᱞᱮ ᱟᱵᱚ ᱩᱲᱤᱥᱥᱟ ᱯᱚᱱᱚᱛ ᱠᱷᱚᱱ ᱡᱟᱦᱟᱸ ᱫᱚ ᱥᱩᱱᱫᱚᱨ ᱢᱳᱦᱚᱱ ᱜᱚᱢᱠᱮ ᱚᱞᱪᱤᱠᱤ ᱵᱤᱨᱳᱫᱷᱤ, ᱡᱟᱦᱟᱸ ᱫᱚ ᱤᱝᱨᱮᱡᱽ ᱠᱤ ᱚᱞᱟᱫ, ᱡᱟᱦᱟᱸ ᱛᱤᱱᱟᱹᱜ ᱜᱮ ᱵᱟᱡᱟᱨ ᱥᱮᱛᱟ ᱢᱮᱱᱟᱜ ᱠᱚᱣᱟ, ᱚᱞᱪᱤᱠᱤ ᱵᱟᱨᱮ ᱛᱮᱠᱚ ᱵᱷᱩ ᱮᱫ ᱠᱟᱱ ᱛᱟᱦᱮᱱᱟ, ᱰᱤᱵᱮᱴ ᱠᱟᱨᱮᱝᱜᱮ, ᱦᱟᱢ ᱞᱳᱜ ᱛᱟᱨᱠ ᱠᱟᱨᱮᱝᱜᱮ, ᱱᱚᱝᱠᱟ ᱟᱭᱢᱟ ᱟᱭᱢᱟ ᱠᱟᱛᱷᱟ ᱠᱚ ᱢᱮᱱᱮᱫ ᱠᱟᱱ ᱛᱟᱦᱮᱱᱟ᱾ ᱛᱮ ᱞᱮᱠᱟᱛᱮ ᱱᱟᱦᱟᱜ ᱚᱱᱮ ᱪᱮᱞᱮᱧᱡᱽ ᱞᱮᱫ ᱠᱚᱣᱟᱭ, ᱪᱮᱞᱮᱧᱡᱽ ᱛᱟᱭᱚᱢ ᱱᱟᱦᱟᱜ ᱚᱠᱚᱭ ᱦᱚᱸ ᱵᱟᱝ ᱠᱚ ᱦᱮᱡ ᱞᱮᱱᱟ ᱚᱸᱰᱮ᱾ ᱟᱨ ᱩᱱᱠᱩᱣᱟᱜ ᱵᱷᱩ ᱫᱚ ᱱᱤᱛᱚᱝ ᱫᱚ ᱛᱷᱤᱨ ᱦᱟᱛᱟᱲ ᱟᱠᱟᱱᱟ᱾ ᱦᱮᱸ ᱜᱟᱛᱮ ᱠᱚ, ᱛᱚ ᱭᱟᱨ ᱜᱟᱛᱮ ᱠᱚ, ᱚᱱᱟ ᱰᱮᱴ ᱡᱟᱦᱟᱸᱭ ᱮᱢ ᱞᱮᱫᱟ, ᱰᱮᱴ ᱚᱠᱛᱚ ᱨᱮ ᱡᱟᱦᱟᱸ ᱫᱚ ᱰᱩᱯᱞᱤᱠᱮᱴ ᱥᱟᱱᱛᱟᱞ ᱦᱤᱡᱩᱜ ᱨᱮᱱᱟᱜ ᱩᱱᱠᱩ ᱪᱮᱞᱮᱧᱡᱽ ᱮ ᱮᱢᱟᱜ ᱠᱚ ᱛᱟᱦᱮᱱᱟ, ᱢᱮᱱᱠᱷᱟᱱ ᱩᱱᱠᱩ ᱵᱟᱝ ᱠᱚ ᱥᱮᱴᱮᱨ ᱞᱮᱱᱟ ᱟᱨ ᱚᱱᱟ ᱰᱮᱴ ᱦᱚᱸ ᱪᱟᱵᱟᱭᱮᱱᱟ᱾ ᱛᱚ ᱚᱱᱟ ᱰᱮᱴ ᱪᱟᱵᱟ ᱛᱟᱭᱚᱢ ᱜᱟᱛᱮ ᱠᱚ, ᱩᱱᱠᱩ ᱡᱟᱦᱟᱸᱭ ᱚᱞᱪᱤᱠᱤ ᱵᱤᱨᱳᱫᱷᱤ ᱡᱟᱦᱟᱸᱭ ᱢᱮᱱᱟᱜ ᱠᱚᱣᱟ, ᱤᱝᱨᱮᱡᱽ ᱠᱤ ᱚᱞᱟᱫ ᱡᱟᱦᱟᱸ ᱛᱤᱱᱟᱹᱜ ᱜᱮ ᱢᱮᱱᱟᱜ ᱠᱚᱣᱟ, ᱱᱩᱠᱩ ᱪᱮᱫ ᱮ ᱢᱮᱛᱟᱣ ᱟᱠᱟᱫ ᱠᱚᱣᱟ ᱟᱨ ᱱᱩᱠᱩ ᱵᱟᱨᱮᱛᱮ ᱟᱵᱚᱨᱮᱱ ᱥᱩᱱᱫᱚᱨ ᱢᱳᱦᱚᱱ ᱜᱚᱢᱠᱮ ᱪᱮᱫ ᱮ ᱢᱮᱱ ᱟᱠᱟᱫᱼᱟ, ᱛᱚ ᱱᱚᱣᱟ ᱵᱚᱱ ᱵᱟᱲᱟᱭᱟ ᱱᱚᱣᱟ ᱵᱷᱤᱰᱤᱭᱳ ᱨᱮ ᱟᱨ ᱯᱮ ᱵᱩᱡᱷᱟᱹᱣ ᱫᱟᱲᱮᱭᱟᱜᱼᱟ᱾ ᱛᱚ ᱵᱟᱱᱟ ᱦᱚᱲ ᱛᱮᱦᱮᱧ ᱫᱚ ᱵᱚᱱ ᱢᱩᱪᱟᱹᱫ ᱦᱟᱹᱨᱤᱡ ᱧᱮᱞ ᱛᱟᱵᱚᱱ ᱯᱮ᱾ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ ᱪᱮᱱᱮᱞ ᱨᱮ, ᱚᱵᱚᱥᱥᱳᱭ ᱡᱚᱲᱟᱣ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱵᱷᱤᱰᱤᱭᱳ ᱫᱚ ᱥᱮᱭᱟᱨ ᱛᱟᱵᱚᱱ ᱯᱮ, ᱴᱷᱤᱠ ᱜᱮᱭᱟ? ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱨᱦᱚᱸ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱡ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱩᱡᱽᱜᱩᱰᱩ ᱭᱩᱴᱩᱵᱽ ᱪᱮᱱᱮᱞ ᱨᱮ᱾ ᱢᱳᱥᱴ welcome ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱛᱷᱟᱢᱵᱱᱮᱞ ᱴᱟᱭᱴᱮᱞ ᱠᱚᱨᱮ ᱯᱮ ᱧᱮᱞ ᱠᱮᱫᱟ, ᱯᱮ ᱵᱟᱲᱟᱭ ᱠᱮᱫᱟ, ᱵᱩᱡᱷᱟᱹᱣ ᱠᱮᱫᱟ ᱯᱮ, ᱟᱨ ᱤᱱᱴᱨᱳ ᱨᱮᱦᱚᱸ ᱯᱮ ᱧᱮᱞ ᱠᱮᱫᱟ ᱡᱮ ᱟᱵᱚᱨᱮᱱ ᱥᱩᱱᱫᱚᱨ ᱢᱳᱦᱚᱱ ᱜᱚᱢᱠᱮ ᱪᱮᱫ ᱮ ᱢᱮᱱᱫᱟ, ᱡᱟᱦᱟᱸᱭ ᱫᱚ ᱩᱱᱠᱩ ᱪᱮᱞᱮᱧᱡᱽ ᱮ ᱮᱢᱟᱜ ᱠᱚ ᱛᱟᱦᱮᱱᱟ, ᱱᱟᱦᱟᱜ ᱩᱱᱠᱩ ᱦᱮᱡ ᱦᱚᱸ ᱵᱟᱠᱚ ᱦᱮᱡ ᱞᱮᱱᱟ᱾ ᱟᱨ ᱱᱟᱦᱟᱜ ᱯᱷᱳᱱ ᱥᱮᱫ ᱞᱮᱠᱟ ᱛᱮᱫᱚ ᱢᱤᱫ ᱵᱟᱨ ᱦᱚᱲ ᱠᱚ ᱯᱷᱳᱱ ᱞᱮᱫᱟ, ᱢᱮᱱᱠᱷᱟᱱ ᱰᱤᱵᱮᱴ ᱧᱩᱛᱩᱢ ᱛᱮᱫᱚ ᱵᱟᱝᱟ ᱱᱟᱦᱟᱜ, ᱰᱤᱵᱮᱴ ᱧᱩᱛᱩᱢ ᱛᱮᱫᱚ ᱵᱟᱝ ᱠᱚ ᱯᱷᱳᱱ ᱠᱟᱜᱼᱟ᱾ ᱟᱨ ᱡᱟᱦᱟᱸ ᱛᱤᱱᱟᱹᱜ ᱟᱵᱚᱨᱮᱱ ᱭᱩᱴᱩᱵᱟᱨ ᱵᱚᱭᱦᱟ ᱠᱚ ᱢᱮᱱᱟᱜ ᱠᱚᱣᱟ, ᱩᱱᱠᱩ ᱢᱟᱠᱚ ᱯᱷᱳᱱ ᱠᱟᱜ ᱜᱮ, ᱟᱯᱮ ᱯᱮ ᱵᱟᱲᱟᱭ ᱜᱮᱭᱟ᱾ ᱟᱵ ᱟᱭᱟᱜ ᱟᱥᱞᱤ ᱚᱠᱟᱛ ᱯᱮ, ᱱᱩᱠᱩ ᱰᱩᱯᱞᱤᱠᱮᱴ ᱥᱟᱱᱛᱟᱞ ᱟᱵ ᱟᱭᱟᱜ ᱟᱥᱞᱤ ᱚᱠᱟᱛ ᱢᱮ᱾ ᱦᱮᱸ ᱜᱟᱛᱮ ᱠᱚ, ᱱᱩᱠᱩ ᱫᱚ ᱟᱯᱱᱟ ᱚᱠᱟᱛ ᱨᱮᱠᱚ ᱦᱮᱡ ᱮᱱᱟ, ᱟᱠᱚᱣᱟᱜ ᱟᱥᱚᱞ ᱪᱮᱦᱨᱟ ᱵᱩᱡᱷᱟᱹᱣ ᱧᱟᱢᱮᱱ ᱛᱟᱠᱚᱣᱟ, ᱟᱥᱚᱞ ᱨᱩᱯ ᱪᱮᱫ ᱠᱟᱱ ᱛᱟᱠᱚᱣᱟ ᱵᱩᱡᱷᱟᱹᱣ ᱧᱟᱢᱮᱱ ᱛᱟᱠᱚᱣᱟ, ᱡᱮ ᱵᱚᱞᱮ ᱩᱱᱠᱩ ᱡᱟᱦᱟᱸ ᱵᱟᱡᱟᱨ ᱥᱮᱛᱟ ᱞᱮᱠᱟ ᱠᱚ ᱵᱷᱩ ᱮᱫ ᱠᱟᱱ ᱛᱟᱦᱮᱱᱟ, ᱢᱮᱱᱠᱷᱟᱱ ᱱᱚᱰᱮ ᱡᱟᱵ ᱜᱮ ᱰᱤᱵᱮᱴ ᱨᱮᱱᱟᱜ ᱠᱟᱛᱷᱟ ᱨᱟᱠᱟᱵ ᱠᱟᱱᱟ, ᱪᱮᱞᱮᱧᱡᱽ ᱨᱮᱱᱟᱜ ᱠᱟᱛᱷᱟ ᱨᱟᱠᱟᱵ ᱠᱟᱱᱟ, ᱳᱯᱮᱱ ᱪᱮᱞᱮᱧᱡᱽ ᱮᱢ ᱦᱩᱭᱱᱟ, ᱢᱮᱱᱠᱷᱟᱱ ᱚᱱᱟ ᱡᱟᱭᱜᱟ ᱨᱮᱫᱚ ᱵᱟᱝ ᱠᱚ ᱥᱮᱴᱮᱨ ᱞᱮᱱᱟ᱾ ᱛᱚ ᱟᱯᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ ᱡᱮ ᱚᱠᱟ ᱞᱮᱠᱟ ᱱᱩᱠᱩ ᱵᱟᱡᱟᱨ ᱥᱮᱛᱟ ᱞᱮᱠᱟ ᱠᱚ ᱵᱷᱩ ᱫᱟᱲᱮᱭᱟᱜᱼᱟ, ᱢᱮᱱᱠᱷᱟᱱ ᱴᱟᱭᱤᱢ ᱵᱟᱭ ᱴᱟᱭᱤᱢ ᱫᱚ ᱵᱟᱝ ᱠᱚ ᱥᱮᱴᱮᱨ ᱫᱟᱲᱮᱭᱟᱜᱼᱟ᱾ ᱩᱱᱠᱩᱣᱟᱜ ᱚᱠᱟᱛ ᱫᱚ ᱱᱚᱣᱟ ᱠᱟᱱ ᱜᱮᱭᱟ᱾ ᱦᱮᱸ ᱜᱟᱛᱮ ᱠᱚ, ᱱᱚᱣᱟ ᱠᱟᱱ ᱛᱟᱠᱚ ᱜᱮᱭᱟ ᱱᱩᱠᱩᱣᱟᱜ ᱚᱠᱟᱛ ᱫᱚ᱾ ᱠᱟᱨᱚᱱ ᱪᱮᱫᱟᱜ ᱥᱮ ᱩᱱᱠᱩ ᱠᱚ ᱵᱟᱲᱟᱭ ᱜᱮᱭᱟ, ᱡᱟᱵ ᱜᱮ ᱱᱚᱣᱟ ᱪᱮᱞᱮᱧᱡᱽ ᱨᱮᱠᱚ ᱫᱩᱲᱩᱵᱚᱜᱼᱟ, ᱚᱵᱚᱥᱥᱳᱭ 100% ᱜᱮᱨᱮᱱᱴᱤ ᱠᱟᱛᱮᱧ ᱢᱮᱱᱫᱟ, ᱱᱩᱠᱩ ᱫᱚᱠᱚ ᱦᱟᱨᱟᱜ ᱜᱮᱭᱟ ᱟᱨ ᱩᱱᱠᱩ ᱠᱚ ᱵᱟᱲᱟᱭ ᱜᱮᱭᱟ ᱡᱮ ᱟᱵᱚ ᱵᱚᱱ ᱦᱟᱨᱟᱜᱼᱟ᱾ ᱚᱱᱟ ᱞᱮᱠᱟᱛᱮ ᱛᱮᱦᱮᱧ ᱱᱟᱦᱟᱜ ᱱᱚᱣᱟ ᱪᱮᱞᱮᱧᱡᱽ ᱨᱮ ᱵᱟᱝ ᱠᱚ ᱥᱮᱴᱮᱨ ᱞᱮᱱᱟ, ᱦᱮᱸ ᱥᱮ ᱵᱟᱝ? ᱛᱚ ᱟᱯᱮ ᱯᱮ ᱵᱩᱡᱷᱟᱹᱣ ᱫᱟᱲᱮᱭᱟᱜ ᱠᱟᱱᱟ ᱡᱮ ᱵᱚᱞᱮ ᱦᱚᱲ ᱡᱟᱹᱛ ᱦᱚᱲ ᱪᱮᱛᱟᱱ ᱨᱮ ᱛᱤᱱᱟᱹᱜ ᱜᱟᱱ ᱥᱚᱛᱨᱩ ᱛᱟᱠᱚ ᱠᱟᱹᱢᱤᱭᱮᱫᱟ, ᱟᱨ ᱱᱟᱦᱟᱜ ᱦᱚᱲ ᱡᱟᱹᱛ ᱦᱚᱭᱮ ᱚᱠᱟ ᱞᱮᱠᱟ ᱦᱚᱲ ᱜᱮ ᱟᱨᱦᱚᱸ ᱦᱚᱲ ᱪᱮᱛᱟᱱ ᱨᱮ ᱩᱥᱠᱩᱨ ᱥᱮᱸᱜᱮᱞᱮᱫ ᱠᱚᱣᱟ ᱠᱚ᱾ ᱟᱯᱮ ᱯᱮ ᱧᱮᱞ ᱠᱟᱜ ᱜᱮᱭᱟ᱾ ᱟᱨ ᱠᱟᱹᱴᱤᱡ ᱠᱟᱹᱴᱤᱡ ᱠᱩᱲᱤ ᱜᱤᱫᱽᱨᱟᱹ ᱟᱯᱮ ᱯᱮ ᱧᱮᱞᱮᱫ ᱠᱚᱣᱟ ᱡᱮ ᱵᱚᱞᱮ ᱱᱚᱝᱠᱟ ᱨᱮᱞᱤ ᱠᱚᱨᱮ ᱥᱮ ᱫᱷᱟᱨᱱᱟ ᱠᱚᱨᱮ ᱟᱹᱰᱤ ᱠᱟᱡᱟᱠ ᱠᱚ ᱯᱷᱮᱰ ᱦᱚᱪᱚᱭᱮᱫ ᱠᱚᱣᱟ᱾ ᱠᱟᱨᱚᱱ ᱪᱮᱫᱟᱜ ᱥᱮ ᱩᱱᱠᱩ ᱡᱟᱦᱟᱸᱭ ᱠᱩᱲᱤ ᱜᱤᱫᱽᱨᱟᱹ ᱠᱟᱱᱟ ᱠᱚ ᱥᱮ ᱠᱚᱲᱟ ᱜᱤᱫᱽᱨᱟᱹ ᱫᱚ ᱩᱱᱟᱹᱜ ᱜᱟᱱ ᱫᱚ ᱵᱟᱝ ᱠᱚ ᱧᱮᱞ ᱠᱟᱱᱟ, ᱢᱮᱱᱠᱷᱟᱱ ᱡᱟᱦᱟᱸᱭ ᱠᱩᱲᱤ ᱜᱤᱫᱽᱨᱟᱹ ᱠᱟᱱᱟ ᱠᱚ ᱩᱱᱠᱩ ᱫᱚ ᱪᱮᱫ ᱠᱚ ᱵᱩᱡᱷᱟᱹᱣ ᱡᱚᱝᱟᱜ ᱠᱟᱱᱟ ᱵᱮᱪᱟᱨᱟ? ᱩᱱᱠᱩ ᱫᱚ ᱪᱮᱫ ᱦᱚᱸ ᱵᱟᱝ ᱠᱚ ᱵᱩᱡᱷᱟᱹᱣ ᱫᱟᱲᱮᱭᱟᱜ ᱠᱟᱱᱟ᱾ ᱠᱟᱨᱚᱱ ᱪᱮᱫᱟᱜ ᱥᱮ ᱩᱱᱠᱩ ᱯᱚᱭᱥᱟ ᱠᱚ ᱧᱟᱢ ᱮᱫᱟ, ᱚᱱᱟ ᱠᱟᱨᱚᱱᱟᱜ ᱛᱮ, ᱨᱮᱸᱜᱮᱡ ᱱᱟᱪᱟᱨ ᱠᱟᱨᱚᱱᱟᱜ ᱛᱮ ᱫᱷᱟᱨᱱᱟ ᱨᱮᱠᱚ ᱫᱩᱲᱩᱵᱚᱜ ᱠᱟᱱᱟ ᱟᱨ ᱫᱷᱟᱨᱱᱟ ᱨᱮᱠᱚ ᱦᱤᱡᱩᱜᱚᱜ ᱠᱟᱱᱟ᱾ ᱩᱱᱠᱩ ᱫᱚ ᱟᱸᱫᱷᱟ ᱯᱟᱹᱛᱭᱟᱹᱣ ᱠᱟᱛᱮ ᱠᱚ ᱫᱚᱦᱚ ᱠᱟᱠᱚ ᱠᱟᱱᱟ᱾ ᱥᱮ ᱡᱟᱦᱟᱸ ᱛᱤᱱᱟᱹᱜ ᱜᱮ ᱠᱚᱞᱮᱡᱽ ᱨᱮᱱ ᱯᱨᱚᱯᱷᱮᱥᱟᱨ ᱢᱮᱱᱟᱜ ᱠᱚᱣᱟ, ᱩᱱᱠᱩ ᱯᱨᱚᱯᱷᱮᱥᱟᱨ ᱦᱚᱸ ᱡᱟᱦᱟᱸ ᱪᱷᱟᱛᱨᱚ ᱠᱟᱱᱟ ᱠᱚ, ᱱᱩᱠᱩ ᱱᱚᱝᱠᱟ ᱠᱚ ᱞᱟᱹᱭ ᱟᱠᱚ ᱠᱟᱱᱟ ᱡᱮ ᱵᱚᱞᱮ ᱚᱞᱪᱤᱠᱤ ᱞᱤᱯᱤ ᱦᱮᱡ ᱞᱮᱱ ᱠᱷᱟᱡ ᱫᱚ ᱡᱮ ᱵᱚᱞᱮ ᱟᱵᱚᱣᱟᱜ ᱡᱟᱦᱟᱸ ᱫᱮᱵᱽᱱᱟᱜᱚᱨᱤ ᱞᱤᱯᱤ ᱢᱮᱱᱟᱜᱼᱟ, ᱱᱚᱣᱟ ᱫᱚ ᱱᱟᱦᱟᱜ ᱢᱮᱴᱟᱣ ᱪᱟᱵᱟᱜᱼᱟ, ᱱᱚᱣᱟ ᱛᱮᱫᱚ ᱟᱵᱚ ᱫᱚ ᱵᱟᱝᱵᱚᱱ ᱯᱟᱲᱦᱟᱜᱼᱟ, ᱱᱟᱦᱟᱜ ᱚᱱᱟ ᱚᱞᱪᱤᱠᱤ ᱛᱮᱜᱮ ᱯᱟᱲᱦᱟᱜ ᱦᱩᱭᱩᱜ ᱛᱟᱵᱚᱱᱟ᱾ ᱢᱮᱱᱠᱷᱟᱱ ᱵᱟᱝ, ᱵᱟᱝ ᱜᱟᱛᱮ ᱠᱚ, ᱚᱱᱠᱟ ᱫᱚ ᱛᱤᱥ ᱦᱚᱸ ᱵᱟᱝ ᱦᱩᱭᱩᱜᱼᱟ᱾ ᱠᱟᱨᱚᱱ ᱪᱮᱫᱟᱜ ᱥᱮ ᱟᱵᱚ ᱱᱚᱣᱟ ᱵᱷᱟᱨᱚᱛ ᱵᱚᱨᱥᱚ ᱨᱮ ᱡᱚᱛᱚ ᱠᱷᱚᱡ ᱟᱵᱚᱣᱟᱜ ᱥᱨᱮᱥᱴᱷᱚ ᱵᱷᱟᱥᱟ ᱦᱩᱭᱩᱜ ᱠᱟᱱ ᱛᱟᱵᱚᱱᱟ ᱦᱤᱱᱫᱤ, ᱡᱟᱦᱟᱸ ᱫᱚ ᱫᱮᱵᱽᱱᱟᱜᱚᱨᱤ᱾ ᱫᱮᱵᱽᱱᱟᱜᱚᱨᱤ ᱫᱚ ᱛᱤᱥ ᱜᱮ ᱵᱟᱝ ᱵᱚᱱᱫᱚᱜᱼᱟ᱾ ᱫᱮᱵᱽᱱᱟᱜᱚᱨᱤ ᱦᱚᱸ ᱛᱟᱦᱮᱱᱟ ᱟᱨ ᱨᱳᱢᱟᱱ ᱦᱚᱸ ᱛᱟᱦᱮᱱᱟ ᱟᱨ ᱟᱵᱚᱣᱟᱜ ᱚᱞᱪᱤᱠᱤ ᱦᱚᱸ ᱛᱟᱦᱮᱱᱟ᱾ ᱢᱮᱱᱠᱷᱟᱱ ᱩᱱᱠᱩ ᱵᱟᱝ ᱠᱚ ᱠᱷᱚᱡᱚᱜ ᱠᱟᱱᱟ ᱱᱚᱣᱟ ᱡᱮ ᱟᱵᱚᱣᱟᱜ ᱚᱞᱪᱤᱠᱤ ᱞᱤᱯᱤ ᱚᱱᱟ ᱥᱠᱩᱞ ᱨᱮ ᱫᱮᱵᱽᱱᱟᱜᱚᱨᱤ ᱨᱳᱢᱟᱱ ᱥᱟᱶᱛᱮ ᱡᱟᱛᱮ ᱢᱤᱞᱟᱹᱜ ᱢᱟ ᱥᱮ ᱚᱱᱟ ᱥᱟᱶᱛᱮ ᱡᱚᱲᱟᱣ ᱠᱟᱛᱮ ᱠᱞᱟᱥ ᱦᱩᱭᱩᱜ ᱢᱟ᱾ ᱚᱞᱪᱤᱠᱤ ᱵᱚᱞᱚᱜ ᱛᱮᱫᱚ ᱱᱟᱦᱟᱜ ᱫᱮᱵᱽᱱᱟᱜᱚᱨᱤ ᱨᱮᱱᱟᱜ ᱫᱚ ᱠᱳᱱᱳ ᱠᱷᱚᱛᱤ ᱫᱚ ᱵᱟᱝ ᱦᱩᱭᱩᱜᱼᱟ, ᱨᱳᱢᱟᱱ ᱨᱮᱱᱟᱜ ᱦᱚᱸ ᱠᱷᱚᱛᱤ ᱫᱚ ᱵᱟᱝ ᱦᱩᱭᱩᱜᱼᱟ᱾ ᱚᱱᱟ ᱚᱞᱪᱤᱠᱤ ᱞᱤᱯᱤ ᱫᱚ ᱮᱴᱟᱜ ᱥᱟᱵᱡᱮᱠᱴ ᱠᱟᱱᱟ, ᱫᱮᱵᱽᱱᱟᱜᱚᱨᱤ ᱞᱤᱯᱤ ᱫᱚ ᱮᱴᱟᱜ ᱥᱟᱵᱡᱮᱠᱴ ᱠᱟᱱᱟ, ᱨᱳᱢᱟᱱ ᱞᱤᱯᱤ ᱫᱚ ᱮᱴᱟᱜ ᱥᱟᱵᱡᱮᱠᱴ ᱠᱟᱱᱟ, ᱮᱴᱟᱜ ᱮᱴᱟᱜ ᱥᱟᱵᱡᱮᱠᱴ ᱢᱮᱱᱟᱜᱼᱟ ᱛᱚ᱾ ᱢᱮᱱᱠᱷᱟᱱ ᱱᱩᱠᱩ ᱢᱟᱦᱟᱥᱚᱭ ᱡᱟᱦᱟᱸ ᱢᱮᱱᱟᱜ ᱠᱚᱣᱟ, ᱚᱸᱰᱮᱱ ᱠᱚ ᱰᱩᱯᱞᱤᱠᱮᱴ ᱢᱟᱦᱟᱥᱚᱭ, ᱱᱩᱠᱩ ᱰᱩᱯᱞᱤᱠᱮᱴ ᱢᱟᱦᱟᱥᱚᱭ ᱫᱚ ᱡᱟᱦᱟᱸ ᱪᱷᱟᱛᱨᱚ ᱠᱟᱱᱟ ᱠᱚ, ᱥᱴᱩᱰᱮᱱᱴ ᱠᱟᱱᱟ ᱠᱚ, ᱱᱚᱝᱠᱟ ᱠᱚ ᱵᱩᱡᱷᱟᱹᱣ ᱠᱚ ᱠᱟᱱᱟ ᱡᱮ ᱵᱚᱞᱮ ᱚᱞᱪᱤᱠᱤ ᱞᱤᱯᱤ ᱦᱮᱡ ᱞᱮᱱᱠᱷᱟᱡ ᱟᱵᱚᱣᱟᱜ ᱫᱮᱵᱽᱱᱟᱜᱚᱨᱤ ᱞᱤᱯᱤ ᱫᱚ ᱪᱟᱵᱟᱜ ᱛᱟᱵᱚᱱᱟ᱾ ᱛᱚ ᱱᱚᱣᱟ ᱫᱚ ᱮᱠᱫᱚᱢ ᱵᱷᱩᱞ᱾ ᱡᱟᱦᱟᱸᱭ ᱚᱸᱰᱮᱱ ᱠᱚ ᱢᱟᱥᱴᱟᱨ ᱠᱟᱱᱟ ᱠᱚ, ᱢᱟᱦᱟᱥᱚᱭ ᱠᱟᱱᱟ ᱠᱚ, ᱡᱟᱦᱟᱸ ᱛᱤᱱᱟᱹᱜ ᱜᱮ ᱰᱩᱯᱞᱤᱠᱮᱴ ᱢᱟᱦᱟᱥᱚᱭ ᱢᱮᱱᱟᱜ ᱠᱚᱣᱟ, ᱱᱩᱠᱩ ᱫᱚ ᱱᱚᱝᱠᱟ ᱥᱤᱠᱷᱱᱟᱹᱛ ᱠᱚ ᱮᱢᱟ ᱠᱚ ᱠᱟᱱᱟ᱾ ᱚᱱᱟ ᱠᱟᱨᱚᱱ ᱛᱮ ᱱᱩᱠᱩ ᱡᱟᱦᱟᱸᱭ ᱢᱟᱥᱴᱟᱨ ᱠᱟᱱᱟ ᱠᱚ, ᱱᱩᱠᱩ ᱦᱚᱸ ᱳᱯᱮᱱ ᱪᱮᱞᱮᱧᱡᱽ ᱡᱟᱦᱟᱸ ᱟᱵᱚᱨᱮᱱ ᱥᱩᱱᱫᱚᱨ ᱢᱳᱦᱚᱱ ᱜᱚᱢᱠᱮ ᱮᱢᱟᱜ ᱠᱚ ᱛᱟᱦᱮᱱᱟ, ᱚᱱᱟ ᱡᱟᱭᱜᱟ ᱨᱮ ᱵᱟᱝ ᱠᱚ ᱥᱮᱴᱮᱨᱟ᱾ ᱟᱨ ᱡᱟᱦᱟᱸ ᱛᱤᱱᱟᱹᱜ ᱜᱮ ᱟᱯᱮ ᱯᱮ ᱧᱮᱞᱮᱫ ᱠᱚᱣᱟ ᱡᱮ ᱵᱟᱡᱟᱨ ᱥᱮᱛᱟ ᱞᱮᱠᱟ ᱥᱳᱥᱟᱞ ᱢᱤᱰᱤᱭᱟ ᱠᱚᱨᱮ ᱠᱚ ᱵᱷᱩᱜ ᱵᱟᱲᱟᱭᱮᱫ ᱠᱟᱱᱟ, ᱱᱩᱠᱩ ᱦᱚᱸ ᱱᱟᱦᱟᱜ ᱩᱱᱠᱩ ᱵᱟᱝ ᱠᱚ ᱥᱮᱴᱮᱨ ᱞᱮᱱᱟ᱾ ᱡᱟᱦᱟᱸ ᱫᱚ, ᱡᱟᱦᱟᱸ ᱞᱮᱠᱟ ᱥᱩᱱᱫᱚᱨ ᱢᱳᱦᱚᱱ ᱜᱚᱢᱠᱮᱭ ᱢᱮᱱ ᱞᱮᱫᱟ ᱡᱮ ᱵᱚᱞᱮ ᱡᱟᱦᱟᱸᱭ ᱜᱮ ᱯᱨᱚᱢᱟᱱᱟ ᱚᱞᱪᱤᱠᱤ ᱞᱤᱯᱤ ᱚᱵᱳᱭᱜᱟᱱᱤᱠ ᱜᱮᱭᱟ ᱥᱮ ᱟᱱᱥᱟᱭᱮᱱᱴᱤᱯᱷᱤᱠ ᱜᱮᱭᱟ, ᱩᱱᱤ 1 ᱞᱟᱠᱷ ᱴᱟᱠᱟ ᱤᱱᱟᱢᱮ ᱧᱟᱢᱟ ᱥᱮ ᱪᱟᱞᱟᱜ ᱦᱤᱡᱩᱜ ᱵᱷᱟᱲᱟ ᱦᱚᱸᱭ ᱧᱟᱢᱟ᱾ ᱱᱚᱣᱟ ᱠᱟᱛᱷᱟ ᱥᱩᱱᱫᱚᱨ ᱢᱳᱦᱚᱱ ᱜᱚᱢᱠᱮ ᱢᱮᱱ ᱞᱮᱫᱟ᱾ ᱛᱚ ᱪᱚᱞᱚ ᱭᱟᱨ ᱜᱟᱛᱮ ᱠᱚ, ᱚᱱᱟ ᱡᱟᱦᱟᱸ ᱪᱮᱞᱮᱧᱡᱽ ᱛᱟᱭᱚᱢ ᱨᱮ ᱵᱟᱠᱚ ᱮᱠᱥᱮᱯᱴ ᱞᱮᱫᱟ, ᱚᱱᱟ ᱛᱟᱭᱚᱢ ᱨᱮ ᱤᱱᱟᱹ ᱯᱚᱨᱮ ᱡᱮ ᱵᱚᱞᱮ ᱢᱤᱫᱴᱟᱝ ᱵᱷᱤᱰᱤᱭᱳᱭ ᱟᱹᱜᱩ ᱠᱟᱜᱼᱟ ᱟᱵᱚᱨᱮᱱ ᱥᱩᱱᱫᱚᱨ ᱢᱳᱦᱚᱱ ᱜᱚᱢᱠᱮ᱾ ᱚᱱᱟ ᱵᱷᱤᱰᱤᱭᱳ ᱨᱮ ᱢᱤᱫ ᱵᱟᱨ ᱠᱟᱛᱷᱟ ᱱᱩᱠᱩ ᱢᱮᱛᱟᱣ ᱠᱟᱜ ᱠᱚᱣᱟᱭ, ᱥᱮ ᱱᱚᱝᱠᱟ ᱟᱨᱦᱚᱸ ᱫᱟᱵᱟ ᱠᱮ ᱥᱟᱛ ᱱᱚᱝᱠᱟ ᱟᱨᱦᱚᱸ ᱟᱭᱢᱟ ᱜᱚᱴᱮᱡ ᱠᱟᱛᱷᱟᱭ ᱨᱚᱲ ᱠᱟᱜ ᱠᱚᱣᱟ ᱥᱮ ᱢᱮᱛᱟᱣ ᱠᱟᱜ ᱠᱚᱣᱟ᱾ ᱱᱚᱣᱟ ᱠᱟᱛᱷᱟ ᱢᱤᱫ ᱵᱟᱨ ᱠᱞᱤᱯ ᱵᱚᱱ ᱟᱸᱡᱚᱢ ᱛᱟᱭᱟ, ᱛᱟᱨᱯᱚᱨ ᱱᱟᱜ ᱵᱚᱱ ᱠᱟᱛᱷᱟᱜ ᱠᱟᱱᱟ᱾ ᱡᱚᱦᱟᱨ ᱜᱮ, ᱢᱟ ᱟᱹᱵᱤᱱ ᱦᱚᱸ ᱥᱟᱨᱦᱟᱣ, ᱟᱹᱵᱤᱱᱟᱜ ᱦᱚ ᱥᱟᱱᱛᱟᱲᱤ ᱱᱤᱭᱩᱡᱽ ᱦᱚᱸ ᱥᱟᱭ ᱥᱟᱨᱦᱟᱣ᱾ ᱟᱪᱪᱷᱟ, ᱢᱟᱲᱟᱝ ᱨᱮ ᱵᱟᱲᱟᱭ ᱥᱟᱱᱟᱧᱟ, ᱱᱚᱣᱟ ᱡᱟᱦᱟᱸ ᱞᱟᱝ ᱯᱷᱩᱴᱮᱞ ᱠᱮᱫ ᱫᱚ, 1 ᱞᱟᱠᱷ ᱴᱟᱠᱟ ᱵᱚ ᱮᱢᱟ ᱠᱚᱣᱟ ᱡᱩᱫᱤ ᱵᱤᱛᱚᱨᱠᱚ ᱨᱮᱠᱚ ᱫᱟᱲᱮᱭᱟᱜᱼᱟ ᱢᱮᱱᱛᱮ, ᱢᱮᱱᱠᱷᱟᱱ ᱛᱤᱱᱟᱹᱝ ᱟᱹᱵᱤᱱ ᱴᱷᱮᱱ ᱠᱚᱞ ᱦᱮᱡ ᱞᱮᱱᱟ? ᱤᱧ ᱴᱷᱮᱱ ᱠᱚᱞ ᱵᱟᱝ ᱦᱮᱡ ᱞᱮᱱᱟ᱾ ᱚᱱᱠᱟ ᱫᱚ ᱢᱤᱫ ᱵᱟᱨ ᱠᱚᱞ ᱦᱮᱡ ᱵᱟᱲᱟ ᱞᱮᱱᱟ, ᱚᱱᱟ ᱫᱚ ᱱᱚᱝᱠᱟ ᱜᱮ ᱠᱩᱞᱤ ᱡᱩᱜᱮᱥ ᱛᱚᱯᱟᱞᱟᱥ ᱞᱟᱹᱜᱤᱫ᱾ ᱟᱨ ᱡᱩᱫᱤ ᱦᱚᱸ ᱡᱟᱦᱟᱸᱭ ᱠᱚᱠᱚ ᱠᱚᱞ ᱵᱤᱰᱟᱹᱣ ᱛᱟᱦᱮᱱ ᱠᱟᱱ ᱠᱚ ᱵᱤᱨᱳᱫᱷᱤ ᱞᱮᱠᱟᱱ ᱠᱚᱜᱮ, ᱵᱟᱨ ᱦᱚᱲ ᱠᱤᱱ ᱠᱚᱞ ᱞᱮᱜᱼᱟ᱾ ᱟᱫᱚ ᱩᱱᱠᱤᱱ ᱦᱚᱸ ᱢᱤᱫᱴᱟᱝ ᱵᱟᱨᱭᱟ ᱣᱟᱨᱰ ᱨᱮᱜᱮ ᱠᱤᱱ ᱯᱟᱹᱪᱷᱞᱟᱹᱜ ᱠᱟᱱᱟ, ᱩᱱᱠᱤᱱᱟᱜ ᱥᱟᱹᱦᱤ ᱨᱚᱲ ᱜᱮ ᱛᱟᱹᱠᱤᱱ ᱵᱟᱝ ᱠᱟᱱᱟ᱾ ᱢᱟᱱᱮ ᱴᱷᱤᱠ ᱨᱚᱲ ᱜᱮ ᱵᱟᱝ ᱠᱟᱱᱟ᱾ ᱢᱤᱫᱴᱟᱝ ᱵᱟᱨᱭᱟ ᱣᱟᱨᱰ ᱛᱮᱜᱮ ᱤᱧ ᱩᱱᱠᱤᱱᱤᱧ ᱠᱚᱵᱚᱡ ᱫᱚᱢᱚᱱᱮᱫ ᱠᱤᱱᱟ, ᱠᱷᱟᱱ ᱜᱮ ᱩᱱᱠᱤᱱ ᱠᱷᱟᱢᱩᱥ ᱮᱱᱟ ᱠᱤᱱ᱾ ᱟᱫᱚ ᱠᱤᱱ ᱵᱟᱹᱧ ᱰᱤᱵᱮᱴᱟ, ᱚᱱᱠᱟ ᱠᱤᱪᱷᱩ ᱠᱤᱱ ᱨᱚᱲᱮᱜᱼᱟ᱾ ᱵᱟᱱᱟ ᱦᱚᱲ ᱜᱮ ᱚᱱᱟ ᱠᱤᱱ ᱞᱟᱹᱭ ᱠᱮᱜᱼᱟ ᱠᱤᱱ, ᱤᱧ ᱚᱱᱠᱟ ᱰᱤᱵᱮᱴ ᱫᱚ ᱵᱟᱝᱟ, ᱱᱚᱝᱠᱟ ᱜᱮᱞᱤᱧ ᱯᱷᱳᱱᱮᱫ ᱛᱟᱦᱮᱸᱫ, ᱱᱚᱝᱠᱟ ᱜᱮᱞᱤᱧ ᱵᱩᱡᱷᱟᱹᱣᱮᱫ ᱛᱟᱦᱮᱸᱫ, ᱱᱚᱝᱠᱟ ᱱᱚᱝᱠᱟ ᱯᱨᱚᱵᱞᱮᱢ, ᱱᱚᱝᱠᱟ ᱱᱚᱝᱠᱟ ᱢᱤᱥᱴᱮᱠ ᱦᱤᱡᱩᱜ ᱠᱟᱱᱟ, ᱚᱱᱠᱟ ᱠᱤᱪᱷᱤ᱾ ᱟᱫᱚ ᱛᱟᱭᱚᱢ ᱡᱚᱛᱚ ᱚᱱᱟ ᱠᱤᱱ ᱞᱟᱹᱭᱟᱫ ᱠᱤᱱ ᱠᱷᱟᱱ ᱛᱟᱭᱚᱢ ᱠᱤᱱ ᱥᱟᱵᱟᱲ ᱮᱱᱟ ᱠᱤᱱ, ᱛᱟᱨᱯᱚᱨᱮ ᱫᱚ ᱩᱱᱠᱤᱱ ᱫᱚ ᱫᱚᱵᱟᱨᱟ ᱫᱚ ᱟᱫᱚ ᱵᱟᱹᱠᱤᱱ ᱠᱚᱞ ᱞᱮᱜᱼᱟ, ᱪᱮᱫ ᱦᱚᱸ ᱵᱟᱝᱜᱮ᱾ ᱰᱤᱵᱮᱴ ᱞᱟᱹᱜᱤᱫ ᱫᱚ ᱯᱨᱚᱥᱛᱩᱛ ᱵᱟᱹᱱᱩᱜ ᱠᱤᱱᱟ᱾ ᱵᱟᱹᱱᱩᱜ ᱠᱚᱣᱟ᱾ ᱵᱟᱹᱱᱩᱜ ᱠᱤᱱᱟ, ᱵᱟᱹᱱᱩᱜ ᱠᱤᱱᱟ᱾ ᱟᱯᱮ ᱡᱮᱛᱮ ᱦᱚᱲ ᱠᱚ ᱵᱟᱲᱟᱭ ᱞᱟᱹᱜᱤᱫ ᱤᱧ ᱞᱟᱹᱭ ᱠᱟᱜ ᱫᱚ, ᱟᱹᱞᱤᱧ ᱴᱷᱮᱱ ᱦᱚᱸ ᱠᱚᱞ ᱵᱟᱭ ᱦᱮᱡ ᱟᱠᱟᱱᱟ, ᱢᱤᱫ ᱦᱚᱲ ᱜᱟᱱ ᱦᱚᱸ ᱵᱟᱝ ᱠᱚ ᱠᱚᱞ ᱟᱠᱟᱜᱼᱟ᱾ ᱟᱨ ᱢᱤᱫ ᱦᱚᱲᱮ ᱠᱚᱞ ᱞᱮᱜᱼᱟ, ᱩᱱᱤ ᱢᱚᱭᱩᱨᱵᱷᱚᱸᱡᱽ ᱨᱮᱱ ᱠᱟᱱ ᱜᱮᱭᱟ, ᱩᱱᱤ ᱫᱚ ᱥᱚᱢᱚᱨᱛᱷᱚᱠ ᱥᱚᱢᱚᱨᱛᱷᱚᱠ ᱠᱟᱱᱟᱭ᱾ ᱢᱮᱱᱫᱚ ᱩᱱᱤ ᱥᱚᱢᱚᱨᱛᱷᱚᱠ ᱥᱟᱞᱟᱜ ᱫᱚ ᱪᱮᱫ ᱵᱚ ᱵᱤᱛᱚᱨᱠᱚᱭᱟ? ᱥᱚᱢᱚᱨᱛᱷᱚᱠ ᱥᱟᱞᱟᱜ ᱚᱱᱟᱛᱮ ᱵᱤᱛᱚᱨᱠᱚ ᱵᱟᱵᱚ ᱵᱤᱛᱚᱨᱠᱚ ᱞᱮᱜᱼᱟ᱾ ᱢᱮᱱᱠᱷᱟᱱ ᱜᱚᱢᱠᱮ, ᱱᱚᱣᱟ ᱵᱟᱲᱟᱭ ᱥᱟᱱᱟ ᱞᱤᱧᱟ, ᱩᱱᱠᱩ ᱢᱟᱱᱮ ᱰᱤᱵᱮᱴ, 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 ᱰᱤᱵᱮᱴ ᱟᱞᱮ ᱢᱮᱱᱛᱮ ᱠᱚ ᱠᱟᱞᱠᱟᱞᱟᱜ ᱠᱟᱱᱟ, ᱵᱤᱛᱚᱨᱠᱚᱭᱟᱞᱮ᱾ ᱢᱤᱫᱴᱟᱝ ᱰᱤᱵᱮᱴ ᱜᱨᱩᱯ ᱦᱚᱸᱠᱚ ᱵᱮᱱᱟᱣ ᱟᱠᱟᱫ, ᱞᱤᱯᱤ ᱰᱤᱵᱮᱴ ᱜᱨᱩᱯ᱾ ᱢᱮᱱᱠᱷᱟᱱ ᱚᱱᱟ ᱠᱚᱨᱮ ᱟᱹᱰᱤ ᱠᱚ ᱯᱳᱥᱴ ᱵᱟᱲᱟᱭᱟ, ᱜᱟᱞᱢᱟᱨᱟᱜ ᱟᱠᱚ᱾ ᱢᱮᱱᱠᱷᱟᱱ ᱚᱥᱚᱞ ᱨᱮ ᱜᱨᱟᱣᱩᱱᱰ ᱨᱮ ᱟᱢᱱᱮ ᱥᱟᱢᱱᱮ ᱵᱤᱛᱚᱨᱠᱚ ᱨᱮ ᱪᱮᱫᱟᱜ ᱵᱟᱝ ᱠᱚ ᱦᱤᱡᱩᱜ? ᱱᱩᱠᱩ ᱫᱚ ᱟᱠᱚ ᱦᱚᱸᱠᱚ ᱵᱟᱲᱟᱭ ᱜᱮᱭᱟ ᱡᱮ ᱚᱞᱪᱤᱠᱤ ᱫᱚ ᱥᱚᱨᱮᱥ ᱪᱤᱠᱤ ᱠᱟᱱᱟ᱾ ᱟᱠᱚ ᱦᱚᱸᱠᱚ ᱵᱟᱲᱟᱭ ᱜᱮᱭᱟ ᱚᱞᱪᱤᱠᱤ ᱫᱚ ᱱᱤᱛᱚᱜ ᱫᱚ ᱪᱤᱞᱤ ᱦᱚᱸ ᱵᱟᱠᱚ ᱦᱤᱞᱟᱹᱣ ᱫᱟᱲᱮᱭᱟᱜᱼᱟ᱾ ᱟᱠᱚ ᱦᱚᱸᱠᱚ ᱵᱟᱲᱟᱭ ᱜᱮᱭᱟ ᱫᱤᱥᱚᱢ ᱡᱟᱠᱟᱛ ᱨᱮ, ᱥᱚᱨᱠᱟᱨᱤ ᱴᱷᱟᱶ ᱨᱮ, ᱜᱚᱴᱟ ᱯᱟᱲᱟ ᱱᱚᱣᱟ ᱫᱚ ᱜᱟᱹᱰᱭᱟᱹ ᱩᱨᱤᱡ ᱩᱛᱟᱹᱨ ᱟᱠᱟᱱᱟ, ᱠᱷᱚᱫᱟ ᱩᱨᱤᱡ ᱩᱛᱟᱹᱨ ᱟᱠᱟᱱᱟ, ᱪᱮᱫ ᱛᱮᱦᱚᱸ ᱵᱟᱭ ᱪᱮᱠᱟᱜᱼᱟ, ᱫᱟᱜ ᱛᱮᱦᱚᱸ ᱵᱟᱭ ᱥᱤᱲᱤᱨᱚᱜᱼᱟ, ᱫᱟᱜ ᱛᱮᱦᱚᱸ ᱵᱟᱭ ᱥᱤᱲᱤᱨᱚᱜᱼᱟ, ᱪᱮ ᱤᱥᱠᱤᱨ ᱛᱮᱦᱚᱸ ᱵᱟᱭ ᱤᱬᱤᱡᱚᱜᱼᱟ, ᱪᱮ ᱡᱟᱦᱟᱱᱟᱜ ᱛᱮᱢ ᱪᱮᱠᱟ ᱨᱮᱦᱚᱸ ᱵᱟᱭ ᱪᱮᱠᱟᱜᱼᱟ᱾ ᱵᱟᱲᱟᱭ ᱜᱮᱭᱟ ᱠᱚ, ᱤᱠᱷᱟᱹᱱ ᱵᱟᱲᱟᱭ ᱠᱟᱛᱮ ᱦᱚᱸ ᱡᱩᱫᱤ ᱚᱞᱪᱤᱠᱤ ᱰᱮᱵᱷᱞᱚᱯᱟᱭ, ᱮᱱᱠᱷᱟᱱ ᱟᱠᱚᱣᱟᱜ ᱢᱟᱹᱱ ᱤᱡᱽᱡᱚᱛ ᱟᱹᱰᱤᱜᱟᱱ ᱪᱟᱵᱟᱜᱼᱟ᱾ ᱱᱚᱝᱠᱟ ᱠᱚ ᱯᱚᱨᱚᱜᱚᱜ ᱠᱟᱱᱟ᱾ ᱩᱱᱠᱩ ᱫᱚ ᱛᱤᱱᱟᱹᱜ ᱜᱟᱱ ᱟᱹᱜᱩᱣᱟᱹᱱᱫᱟᱨ ᱢᱮᱱᱟᱜ ᱟᱠᱟᱫ ᱠᱚᱣᱟ, ᱩᱱᱠᱩ ᱚᱞᱪᱤᱠᱤ ᱵᱤᱨᱳᱫᱷ ᱞᱟᱹᱜᱤᱫ ᱛᱮ, ᱥᱟᱱᱛᱟᱲ ᱥᱟᱶᱛᱟ, ᱥᱟᱨᱱᱟ ᱫᱷᱚᱨᱚᱢ, ᱡᱟᱹᱛᱤ ᱥᱟᱶᱛᱟ ᱵᱤᱨᱳᱫᱷ ᱞᱟᱹᱜᱤᱫ ᱛᱮ ᱩᱱᱠᱩ ᱯᱩᱭᱥᱟᱹ ᱠᱚ ᱥᱟᱵ ᱟᱠᱟᱫ ᱞᱮᱠᱟ ᱠᱚ ᱟᱴᱠᱟᱨᱚᱜ ᱠᱟᱱᱟ᱾ ᱛᱤᱱᱟᱹᱜ ᱜᱟᱱ ᱥᱴᱩᱰᱮᱱᱴᱥ ᱟᱨ ᱛᱤᱱᱟᱹᱜ ᱜᱟᱱ ᱦᱚᱲ ᱠᱚ ᱩᱥᱠᱟᱹᱣᱮᱫ ᱠᱚᱣᱟ, ᱛᱟᱠᱤ ᱢᱟ ᱱᱚᱝᱠᱟ ᱨᱚᱲ ᱯᱮ, ᱦᱟᱱᱠᱟ ᱨᱚᱲ ᱯᱮ, ᱚᱱᱠᱟ ᱨᱚᱲ ᱯᱮ, ᱵᱟᱥ ᱚᱱᱟ ᱠᱚ ᱩᱱᱠᱩ ᱫᱚᱠᱚ ᱟᱹᱪᱩ ᱦᱚᱪᱚ ᱟᱠᱟᱱᱟ᱾ ᱡᱚᱛᱚᱣᱟᱜ ᱠᱚ ᱵᱟᱲᱟᱭ ᱜᱮᱭᱟ᱾ ᱱᱤᱭᱟᱹ ᱦᱟᱹᱞᱤ ᱟᱹᱵᱤᱱ ᱧᱮᱞ ᱵᱤᱱ ᱥᱮ, ᱥᱟᱱᱛᱟᱞ ᱯᱟᱨᱜᱟᱱᱟ ᱨᱤᱱ, ᱰᱩᱢᱠᱟ ᱡᱤᱞᱟ ᱥᱤᱫᱚ ᱠᱟᱹᱱᱦᱩ ᱤᱭᱩᱱᱤᱵᱷᱟᱨᱥᱤᱴᱤ ᱨᱤᱱ ᱡᱳᱨᱫᱟᱨ ᱠᱚ ᱵᱤᱨᱳᱫᱷᱮᱫ ᱛᱟᱦᱮᱱ᱾ ᱱᱤᱛᱚᱜ ᱟᱹᱵᱤᱱ ᱧᱮᱞ ᱵᱤᱱ, ᱯᱟᱹᱠᱩᱲ ᱠᱷᱚᱱᱟᱜ ᱚᱞ ᱪᱤᱠᱤ ᱛᱮ ᱴᱨᱟᱱᱥᱞᱮᱴ ᱞᱮᱫ ᱠᱷᱟᱹᱛᱤᱨ ᱟᱵᱚᱭᱤᱡ ᱠᱚᱲᱟ ᱩᱱᱤ ᱥᱤᱨᱯᱷᱟᱹᱭ ᱧᱟᱢ ᱠᱮᱜᱼᱟ ᱥᱮᱱᱴᱨᱟᱞ ᱥᱟᱦᱤᱛᱛᱚ ᱮᱠᱟᱰᱮᱢᱤ ᱠᱷᱚᱱᱟᱜ, ᱛᱟᱞᱢᱟ ᱥᱚᱨᱠᱟᱨ ᱴᱷᱮᱱ ᱠᱷᱚᱱᱟᱜ᱾ ᱪᱮᱠᱟᱛᱮ ᱵᱚᱭᱦᱟ? ᱪᱮᱠᱟᱛᱮ ᱧᱟᱢ ᱠᱮᱜᱼᱟ ᱡᱩᱫᱤ ᱥᱟᱹᱨᱤᱜᱮ ᱚᱞᱪᱤᱠᱤ ᱵᱟᱹᱲᱤᱡ ᱜᱮᱭᱟ ᱢᱮᱱᱛᱮ? ᱱᱚᱣᱟ ᱢᱟᱲᱟᱝ ᱨᱮᱦᱚᱸ ᱡᱟᱦᱟᱸ ᱡᱚᱦᱚᱜ ᱢᱚᱸᱡᱽ ᱫᱟᱱᱫᱮᱨᱟᱝ ᱠᱚ ᱚᱰᱚᱠ ᱞᱮᱱᱟ, ᱮᱢᱟᱱ ᱛᱮᱢᱟᱱ ᱟᱹᱰᱤᱜᱟᱱ ᱠᱚ ᱚᱰᱚᱠ ᱞᱮᱫ ᱛᱟᱦᱮᱸᱫ, ᱢᱮᱱᱠᱷᱟᱱ ᱩᱱ ᱡᱚᱦᱚᱜ ᱦᱟᱭ ᱠᱳᱨᱴ ᱞᱮᱱᱟ, ᱚᱞᱪᱤᱠᱤ ᱜᱮ ᱥᱚᱨᱮᱥ ᱴᱷᱟᱶ ᱢᱮᱱᱛᱮ ᱠᱚ ᱥᱟᱵ ᱫᱚᱦᱚ ᱠᱮᱜᱼᱟ᱾ ᱟᱨ ᱩᱱ ᱡᱚᱦᱚᱜ ᱚᱱᱟᱜᱮ ᱵᱤᱠᱟᱹᱣ ᱮᱱᱟ ᱥᱚᱨᱮᱥ ᱜᱮᱭᱟ ᱢᱮᱱᱛᱮ, ᱟᱨ ᱩᱱᱤᱜᱮ ᱥᱟᱭᱮᱱᱴᱤᱯᱷᱤᱠ ᱜᱮᱭᱟ ᱢᱮᱱᱛᱮ᱾ ᱚᱱᱟ ᱞᱮᱠᱟᱱ ᱚᱞ ᱫᱚ ᱟᱫᱚ ᱚᱠᱟ ᱨᱮᱦᱚᱸ ᱱᱚᱣᱟ ᱣᱟᱨᱞᱰ ᱨᱮᱜᱮ ᱵᱟᱹᱱᱩᱜ ᱟᱹᱱᱤᱡ ᱢᱮᱱᱛᱮ UNO ᱦᱚᱸ ᱱᱚᱣᱟᱭ ᱟᱸᱜᱚᱪ ᱠᱮᱜᱼᱟ ᱟᱨ ᱵᱟᱝᱠᱷᱟᱱ ᱦᱮᱸ ᱥᱤᱠᱟᱹᱨ ᱠᱮᱜᱼᱟ᱾ ᱟᱨ ᱱᱤᱛᱚᱜ ᱱᱩᱠᱩ ᱦᱚᱞᱟ ᱡᱟᱱᱟᱢ ᱠᱚ, ᱦᱮᱸ, ᱫᱩᱞ ᱚᱰᱚᱠ ᱜᱩᱰᱩ ᱞᱮᱠᱟ ᱱᱩᱠᱩ ᱠᱚ ᱠᱟᱞᱠᱟᱞᱟᱜ ᱠᱟᱱᱟ᱾ ᱪᱮᱫ ᱯᱷᱚᱨᱚᱠ ᱯᱟᱲᱟᱜᱼᱟ? ᱪᱮᱫ ᱯᱷᱚᱨᱚᱠ ᱦᱚᱸ ᱵᱟᱭ ᱯᱟᱲᱟᱜᱼᱟ᱾ ᱱᱚᱣᱟ ᱫᱚ ᱟᱞᱚ ᱠᱚ ᱵᱷᱟᱹᱵᱤ ᱠᱟᱜ ᱢᱟ ᱢᱤᱫᱴᱟᱝ ᱚᱞᱪᱤᱠᱤ ᱫᱚ ᱥᱚᱨᱠᱟᱨᱟᱜ ᱚᱱᱩᱫᱟᱱ ᱠᱟᱱᱟ ᱢᱮᱱᱛᱮ᱾ ᱱᱩᱠᱩ ᱟᱞᱚ ᱠᱚ ᱵᱷᱟᱹᱵᱤ ᱠᱟᱜ ᱢᱟ ᱱᱚᱣᱟ ᱚᱞᱪᱤᱠᱤ ᱫᱚ ᱢᱤᱫᱴᱟᱝ ᱚᱠᱟ ᱱᱟᱹᱞᱤ ᱨᱮ ᱯᱚᱞ ᱵᱮᱱᱟᱜ ᱠᱟᱱᱟ, ᱚᱠᱟ ᱤᱱᱫᱤᱨᱟ ᱟᱵᱟᱥ, ᱵᱟᱠᱷᱟᱱ ᱱᱚᱣᱟ ST quarter, ᱵᱟᱝᱠᱷᱟᱱ ᱱᱚᱣᱟ ᱨᱮᱸᱜᱮᱡ ᱦᱚᱲ ᱡᱟᱦᱟᱸ ᱚᱲᱟᱜ ᱠᱚ ᱵᱮᱱᱟᱣ ᱠᱟᱱᱟ, ᱵᱟᱠᱷᱟᱱ ᱱᱚᱣᱟ ᱡᱮ ᱢᱤᱫᱴᱟᱝ ᱥᱴᱮᱰᱤᱭᱟᱢ ᱮ ᱵᱮᱱᱟᱣᱮᱫᱼᱟ ᱥᱚᱨᱠᱟᱨ, ᱵᱤᱨᱳᱫᱷ ᱞᱮᱠᱷᱟᱱ ᱵᱚᱱ ᱩᱪᱟᱹᱲᱚᱜᱼᱟ, ᱱᱚᱣᱟ ᱫᱚ ᱟᱞᱚ ᱠᱚ ᱵᱷᱟᱹᱵᱤ ᱠᱟᱜ ᱢᱟ᱾ ᱦᱮᱸ, ᱢᱟᱱᱮ ᱱᱤᱛᱚᱝ ᱢᱟ ᱱᱩᱠᱩ ᱵᱤᱛᱚᱨᱠᱚ ᱢᱟ ᱵᱟᱠᱚ ᱦᱤᱡᱩᱜ ᱠᱟᱱᱟ᱾ ᱢᱟᱱᱮ ᱡᱩᱫᱤ ᱱᱤᱛᱚᱝ ᱟᱠᱚ ᱦᱚᱸ ᱱᱚᱝᱠᱟ ᱠᱚ ᱢᱮᱱᱟ, ᱡᱩᱫᱤ ᱟᱞᱮ ᱦᱚᱸ 1 ᱞᱟᱠᱷ ᱴᱟᱠᱟ ᱞᱮ ᱮᱢᱚᱜᱼᱟ, ᱟᱯᱮ ᱵᱤᱛᱚᱨᱠᱚ ᱦᱤᱡᱩᱜ ᱯᱮ᱾ ᱦᱚᱸ, ᱡᱩᱫᱤ ᱟᱠᱚ ᱠᱚ ᱢᱮᱱᱟ 1 ᱞᱟᱠᱷ ᱴᱟᱠᱟ ᱞᱮ ᱮᱢᱚᱜᱼᱟ, ᱵᱤᱛᱚᱨᱠᱚ ᱦᱤᱡᱩᱜ ᱯᱮ, ᱱᱚᱣᱟ ᱡᱩᱫᱤ ᱱᱤᱛᱚᱜ ᱡᱩᱫᱤ ᱟᱠᱚ ᱠᱚ ᱢᱮᱱᱟ, ᱚᱱᱟ ᱫᱚ ᱯᱷᱩᱴᱟᱹᱱᱤ ᱛᱮᱠᱚ ᱢᱮᱱᱟ, ᱱᱚᱣᱟ ᱫᱚ ᱯᱷᱩᱴᱟᱹᱱᱤ ᱛᱮᱠᱚ ᱢᱮᱱᱟ᱾ ᱪᱮᱫᱟᱜ ᱪᱮ ᱜᱩᱨᱩ ᱜᱚᱢᱠᱮ ᱡᱟᱦᱟᱸ ᱚᱞᱪᱤᱠᱤ ᱚᱰᱚᱠ ᱠᱮᱫ ᱫᱚᱭ ᱠᱟᱹᱯᱤ ᱵᱩᱨᱩ ᱠᱷᱚᱱᱟᱜ, ᱢᱟᱱᱮ ᱨᱟᱭᱨᱚᱝᱯᱩᱨ ᱛᱟᱭ ᱯᱷᱮᱰᱟᱛ, ᱟᱜᱟᱨ ᱢᱩᱪᱟᱹᱫ ᱥᱟᱱᱟᱭᱮᱫ ᱢᱮᱠᱷᱟᱱ ᱯᱷᱮᱰᱟᱛ ᱨᱮ ᱢᱟᱜᱽ ᱢᱮ, ᱢᱩᱪᱟᱹᱫ ᱥᱟᱱᱟᱭᱮᱫ ᱢᱮᱠᱷᱟᱱ ᱯᱷᱮᱰᱟᱛ ᱨᱮ ᱢᱟᱜᱽ ᱢᱮ, ᱰᱩᱜᱤ ᱨᱮᱫᱚ ᱵᱟᱝᱟ᱾ ᱚᱱᱟ ᱪᱤᱠᱟᱹ ᱨᱟᱭᱨᱚᱝᱯᱩᱨ ᱵᱚᱱ ᱦᱚᱦᱚᱣᱟᱫ ᱠᱚ ᱛᱟᱦᱮᱸᱱ, ᱫᱮᱞᱟᱝ ᱦᱤᱡᱩᱜ ᱯᱮ ᱟᱨ ᱟᱯᱮᱭᱟᱜ ᱛᱚᱛᱛᱷᱚ ᱱᱚᱰᱮ ᱥᱚᱫᱚᱨ ᱯᱮ, ᱡᱩᱠᱛᱤ ᱫᱚᱨᱥᱟᱣ ᱯᱮ, ᱢᱚᱬᱮ ᱦᱚᱲ ᱠᱚ ᱫᱩᱲᱩᱵ ᱠᱚᱜᱼᱟ ᱡᱟᱡᱮᱥ, ᱩᱱᱠᱩ ᱡᱮᱢᱚᱱ ᱟᱯᱮᱭᱟᱜ ᱡᱩᱠᱛᱤ ᱛᱮ ᱯᱚᱴᱚᱢ ᱩᱛᱟᱹᱨ ᱠᱚᱯᱮ, ᱞᱟᱯᱟ ᱞᱩᱸᱰᱟᱹ ᱩᱛᱟᱹᱨ ᱠᱚᱯᱮ, ᱜᱟᱥᱟ ᱜᱩᱸᱰᱟᱹ ᱩᱛᱟᱹᱨ ᱠᱚᱯᱮ, ᱟᱯᱮᱭᱟᱜ ᱟᱞᱚ ᱠᱚ ᱨᱟᱹᱯᱩᱫ ᱫᱟᱲᱮᱭᱟᱜ ᱢᱟ, ᱟᱞᱚ ᱠᱚ ᱠᱷᱚᱱᱰᱚᱱ ᱫᱟᱲᱮᱭᱟᱜ ᱢᱟ ᱟᱯᱮᱭᱟᱜ ᱛᱚᱛᱛᱷᱚ᱾ ᱤᱫᱤ ᱯᱮ 1 ᱞᱟᱠᱷ ᱴᱟᱠᱟ ᱟᱨ 50,000 ᱴᱟᱠᱟ ᱰᱤᱮ ᱰᱤᱮ ᱞᱮᱠᱟᱛᱮ, ᱵᱟᱥ᱾ ᱡᱩᱫᱤ ᱟᱵᱚ ᱮᱴᱟᱜ ᱨᱮᱠᱚ ᱦᱚᱦᱚᱭᱟ, ᱱᱚᱣᱟ ᱫᱚ ᱚᱠᱟ ᱞᱮᱠᱟᱱ ᱠᱟᱛᱷᱟ? ᱱᱚᱣᱟ ᱫᱚ ᱩᱱᱟᱹᱜ ᱵᱟᱨᱦᱮ ᱨᱮ, ᱯᱷᱮᱰᱟᱛ ᱨᱮ ᱦᱤᱡᱩᱜ ᱢᱮ ᱫᱮᱞᱟ ᱟᱨ ᱱᱚᱣᱟ ᱛᱟᱹᱲᱤ ᱨᱮ ᱛᱟᱲᱟᱣ ᱢᱮ᱾ ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ, ᱟᱨ ᱯᱮ ᱵᱟᱲᱟᱭ ᱠᱮᱫᱟ, ᱟᱨ ᱯᱮ ᱵᱩᱡᱷᱟᱹᱣ ᱠᱮᱫᱟ, ᱦᱮᱸ ᱥᱮ ᱵᱟᱝ? ᱛᱚᱵᱮ ᱭᱟᱨ ᱜᱟᱛᱮ ᱠᱚ, ᱤᱧᱟᱹᱜ ᱢᱚᱱ ᱥᱮᱫ ᱠᱷᱚᱱ, ᱤᱧᱟᱹᱜ ᱫᱤᱞ ᱥᱮᱫ ᱠᱷᱚᱱ ᱟᱹᱰᱤ ᱟᱭᱢᱟ ᱟᱭᱢᱟ ᱥᱟᱨᱦᱟᱣ ᱤᱧ ᱮᱢᱟᱭ ᱠᱟᱱᱟ ᱟᱵᱚᱨᱮᱱ ᱡᱟᱦᱟᱸᱭ ᱥᱩᱱᱫᱚᱨ ᱢᱳᱦᱚᱱ ᱜᱚᱢᱠᱮ, ᱟᱹᱰᱤ ᱟᱭᱢᱟ ᱥᱟᱨᱦᱟᱣ ᱤᱧ ᱮᱢᱟᱭ ᱠᱟᱱᱟ᱾ ᱠᱟᱨᱚᱱ ᱪᱮᱫᱟᱜ ᱥᱮ ᱟᱵᱚᱣᱟᱜ ᱥᱟᱱᱛᱟᱞ ᱥᱚᱢᱟᱡᱽ ᱵᱟᱠᱷᱨᱟ ᱛᱮ ᱱᱩᱱᱟᱹᱜ ᱜᱟᱱ ᱜᱩᱱᱟᱹᱱᱚᱜ ᱞᱟᱹᱜᱤᱫ ᱛᱮ ᱟᱹᱰᱤ ᱟᱭᱢᱟ ᱥᱟᱨᱦᱟᱣ ᱤᱧ ᱮᱢᱟᱭ ᱠᱟᱱᱟ ᱤᱧᱟᱹᱜ ᱢᱚᱱ ᱥᱮᱫ ᱠᱷᱚᱱ, ᱵᱷᱤᱛᱨᱤ ᱢᱚᱱ ᱠᱷᱚᱱ᱾ ᱦᱮᱸ ᱜᱟᱛᱮ ᱠᱚ, ᱟᱯᱮ ᱦᱚᱸ ᱩᱱᱤ ᱥᱟᱨᱦᱟᱣ ᱮᱢᱟᱭ ᱯᱮ ᱟᱨ ᱥᱮ ᱵᱟᱝ ᱥᱟᱯᱳᱨᱴ ᱮᱢᱟᱭ ᱯᱮ, ᱟᱨ ᱱᱚᱝᱠᱟ ᱥᱟᱯᱳᱨᱴ ᱠᱟᱛᱮ ᱜᱮ ᱛᱮᱦᱮᱧ ᱪᱟᱞᱟᱜ ᱞᱟᱜᱟᱣ ᱵᱚᱱᱟ᱾ ᱵᱟᱝᱠᱷᱟᱱ ᱡᱟᱦᱟᱸ ᱛᱤᱱᱟᱹᱜ ᱜᱮ ᱰᱩᱯᱞᱤᱠᱮᱴ ᱥᱟᱱᱛᱟᱞ ᱠᱚ ᱵᱮᱱᱟᱜ ᱠᱟᱱᱟ, ᱟᱵᱚ ᱵᱤᱨᱳᱫᱷ ᱨᱮᱜᱮ ᱠᱚ ᱛᱤᱸᱜᱩᱜ ᱠᱟᱱᱟ, ᱟᱵᱚᱣᱟᱜ ᱥᱚᱢᱟᱡᱽ ᱠᱷᱚᱱ ᱠᱚ ᱵᱷᱮᱜᱟᱨ ᱪᱟᱞᱟᱜ ᱠᱟᱱᱟ, ᱟᱨ ᱟᱵᱚᱣᱟᱜ ᱥᱚᱢᱟᱡᱽ ᱪᱮᱛᱟᱱ ᱨᱮᱜᱮ ᱱᱩᱠᱩ ᱠᱚ ᱫᱚᱫᱚᱱ ᱠᱟᱱᱟ᱾ ᱦᱮᱸ ᱜᱟᱛᱮ ᱠᱚ, ᱱᱚᱝᱠᱟ ᱜᱮ ᱦᱩᱭᱩᱜᱚᱜ ᱠᱟᱱᱟ᱾ ᱛᱚ ᱟᱯᱮ ᱯᱮ ᱵᱩᱡᱷᱟᱹᱣ ᱫᱟᱲᱮᱭᱟᱜ ᱠᱟᱱᱟ, ᱟᱵᱚ ᱥᱟᱱᱛᱟᱞ ᱦᱩᱭ ᱠᱟᱛᱮ ᱥᱟᱱᱛᱟᱞ ᱜᱮ ᱥᱚᱛᱨᱩᱛᱟ, ᱛᱮ ᱞᱮᱠᱟ ᱛᱮᱜᱮ ᱟᱵᱚᱣᱟᱜ ᱡᱟᱦᱟᱸ ᱥᱟᱱᱛᱟᱞ ᱯᱟᱨᱜᱟᱱᱟ ᱢᱟ ᱪᱟᱵᱟᱜ ᱥᱮᱫ ᱪᱟᱞᱟᱜ ᱠᱟᱱᱟ, ᱢᱮᱱᱠᱷᱟᱱ ᱵᱟᱝᱠᱚ ᱪᱟᱵᱟ ᱫᱟᱲᱮᱭᱟᱜᱼᱟ᱾ ᱱᱚᱣᱟ ᱫᱚ ᱟᱞᱚᱯᱮ ᱜᱩᱱᱟᱹᱱᱚᱜᱼᱟ᱾ ᱡᱟᱦᱟᱸᱭ ᱟᱯᱮ ᱰᱩᱯᱞᱤᱠᱮᱴ ᱥᱟᱱᱛᱟᱞ ᱢᱮᱱᱟᱜ ᱯᱮᱭᱟ, ᱡᱮ ᱯᱮ ᱦᱩᱫᱤᱥᱚᱜ ᱠᱟᱱᱟ ᱡᱮ ᱚᱞᱪᱤᱠᱤ ᱞᱤᱯᱤ ᱫᱚ ᱵᱟᱝᱞᱮ ᱞᱟᱹᱜᱩ ᱦᱚᱪᱚᱣᱟᱜᱼᱟ ᱥᱮ ᱥᱟᱱᱛᱟᱞ ᱯᱟᱨᱜᱟᱱᱟ ᱫᱚᱞᱮ ᱡᱚᱢ ᱪᱟᱵᱟᱭᱟ, ᱱᱚᱝᱠᱟ ᱡᱩᱫᱤ ᱯᱮ ᱦᱩᱫᱤᱥᱚᱜ ᱠᱟᱱ ᱠᱷᱟᱡ, ᱱᱚᱣᱟ ᱫᱚ ᱟᱯᱮᱭᱟᱜ ᱵᱷᱩᱞ ᱦᱩᱫᱤᱥ ᱠᱟᱱᱟ, ᱵᱷᱩᱞ ᱜᱩᱱᱟᱹᱱ ᱠᱟᱱᱟ, ᱟᱹᱰᱤ ᱵᱟᱹᱲᱤᱡ ᱯᱮ ᱜᱩᱱᱟᱹᱱᱚᱜ ᱠᱟᱱᱟ᱾ ᱥᱟᱱᱛᱟᱞ ᱯᱟᱨᱜᱟᱱᱟ ᱠᱷᱚᱡ ᱟᱯᱮᱭᱟᱜ ᱡᱟᱱᱟᱢ ᱦᱩᱭ ᱠᱟᱱᱟ, ᱟᱯᱮ ᱡᱩᱫᱤ ᱯᱮ ᱢᱮᱱ ᱠᱷᱟᱡ ᱥᱟᱱᱛᱟᱞ ᱯᱟᱨᱜᱟᱱᱟ ᱪᱟᱵᱟᱭ ᱞᱟᱹᱜᱤᱫ ᱛᱮ, ᱢᱮᱱᱠᱷᱟᱱ ᱛᱤᱥ ᱨᱮᱦᱚᱸ ᱵᱟᱝ ᱯᱮ ᱫᱟᱲᱮᱭᱟᱜᱼᱟ᱾ ᱠᱟᱨᱚᱱ ᱪᱮᱫᱟᱜ ᱥᱮ ᱥᱟᱱᱛᱟᱞ ᱯᱟᱨᱜᱟᱱᱟ ᱫᱚ ᱟᱯᱮᱨᱮᱱ ᱡᱟᱱᱟᱢ ᱵᱟᱵᱟ ᱟᱨ ᱡᱟᱱᱟᱢ ᱟᱭᱳ ᱠᱟᱱᱟᱭ᱾ ᱴᱷᱤᱠ ᱜᱮᱭᱟ, ᱥᱟᱱᱛᱟᱞ ᱯᱟᱨᱜᱟᱱᱟ, ᱥᱟᱱᱛᱟᱞ ᱥᱚᱢᱟᱡᱽ ᱫᱚ ᱟᱯᱮᱨᱮᱱ ᱡᱟᱱᱟᱢ ᱵᱟᱵᱟ ᱟᱨ ᱡᱟᱱᱟᱢ ᱟᱭᱳ ᱠᱟᱱᱟᱭ᱾ ᱛᱮ ᱞᱮᱠᱟᱛᱮ ᱩᱱᱠᱩ ᱡᱟᱦᱟᱸᱭ ᱟᱭᱳ ᱵᱟᱵᱟ ᱥᱟᱶ ᱛᱮᱫᱚ ᱟᱯᱮ ᱫᱚ ᱛᱤᱥ ᱦᱚᱸ ᱵᱟᱝ ᱯᱮ ᱫᱟᱲᱮᱭᱟᱜᱼᱟ᱾ ᱴᱷᱤᱠ ᱜᱮᱭᱟ? ᱛᱚ ᱩᱱᱠᱩ ᱪᱮᱛᱚᱱᱟᱧ ᱮᱢᱟ ᱠᱚ ᱠᱟᱱᱟ, ᱟᱯᱮ ᱡᱩᱫᱤ ᱦᱤᱢᱢᱚᱛ ᱢᱮᱱᱟᱜ ᱛᱟᱯᱮᱭᱟ, ᱰᱟᱭᱨᱮᱠᱴ ᱱᱚᱝᱠᱟ ᱢᱚᱠᱟᱵᱤᱞᱟᱜ ᱯᱮ, ᱰᱟᱭᱨᱮᱠᱴ ᱱᱚᱝᱠᱟ ᱠᱟᱛᱷᱟ ᱜᱟᱞᱢᱟᱨᱟᱜ ᱯᱮ᱾ ᱡᱩᱫᱤ ᱡᱟᱦᱟᱱᱟᱜ ᱟᱯᱮᱭᱟᱜ ᱡᱩᱫᱤ ᱢᱮᱱᱟᱜ ᱠᱷᱟᱡ ᱱᱤᱛᱚᱝ, ᱰᱟᱭᱨᱮᱠᱴ ᱱᱤᱛᱚᱝ ᱜᱟᱞᱢᱟᱨᱟᱜ ᱯᱮ, ᱢᱟ ᱢᱮᱱ ᱯᱮ᱾ ᱢᱮᱱᱠᱷᱟᱱ ᱟᱯᱮ ᱯᱮ ᱪᱮᱞᱮᱧᱡᱽ ᱠᱮᱫᱟ ᱟᱨ ᱟᱯᱮ ᱚᱠᱟ ᱥᱮᱫ ᱯᱮ ᱫᱟᱹᱲ ᱟᱫ ᱮᱱᱟ, ᱧᱤᱨ ᱪᱩᱠᱩᱭᱮᱱᱟ ᱯᱮ, ᱟᱯᱮᱭᱟᱜ ᱱᱤᱛᱚᱝ ᱯᱟᱛᱛᱟ ᱵᱟᱹᱱᱩᱜ ᱟᱹᱱᱤᱡ, ᱚᱠᱟ ᱜᱟᱡᱟᱲ ᱨᱮ ᱥᱮ ᱚᱠᱟ ᱵᱷᱩᱜᱟᱹᱜ ᱨᱮᱯᱮ ᱵᱚᱞᱚ ᱥᱚᱜᱮᱭᱮᱱᱟ, ᱵᱩᱡᱷᱟᱹᱣ ᱵᱟᱝ ᱧᱟᱢᱚᱜ ᱠᱟᱱᱟ᱾ ᱛᱚ ᱪᱚᱞᱚ ᱭᱟᱨ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱸᱰᱮ ᱜᱤᱧ ᱢᱩᱪᱟᱹᱫᱟ, ᱟᱨᱚ ᱱᱮᱠᱥᱴ ᱵᱚᱱ ᱧᱟᱯᱟᱢᱚᱜᱼᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ᱾ ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ ᱡᱟᱦᱟᱱᱟᱜ ᱛᱟᱦᱮᱱᱟ, ᱚᱵᱚᱥᱥᱳᱭ ᱠᱚᱢᱮᱱᱴ ᱨᱮ ᱵᱟᱲᱟᱭ ᱦᱚᱪᱚᱧᱟ᱾ ᱢᱟ ᱛᱟᱦᱚᱞᱮ ᱵᱷᱤᱰᱤᱭᱳ ᱪᱟᱵᱟᱭᱮᱫ ᱠᱟᱱᱟ, ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾